ᱛᱮᱦᱮᱧ ᱥᱮᱛᱟᱜ ᱠᱷᱚᱱ ᱜᱟᱯᱟ ᱟᱸᱜᱟ ᱢᱟᱨᱥᱟᱞ ᱦᱟᱹᱵᱤᱡ ᱛᱮ, ᱢᱮᱱᱫᱚ ᱢᱤᱫ ᱫᱤᱱ ᱵᱷᱤᱛᱤᱨ ᱨᱮ ᱞᱟᱜᱽᱵᱷᱟᱜᱽ 5000 ᱦᱚᱲ ᱢᱟᱲ ᱜᱷᱟᱹᱴᱤ ᱛᱮ ᱥᱮᱴᱮᱨ ᱦᱚᱴᱚ ᱠᱟᱠᱚ ᱠᱟᱱᱟ 9000᱾ ᱣᱤᱠᱤᱯᱤᱰᱤᱭᱟ ᱨᱮᱱᱟᱜ ᱨᱤᱯᱳᱨᱴ ᱚᱱᱩᱡᱟᱭᱤ, ᱠᱳᱵᱷᱤᱰ-19 ᱨᱮᱱᱟᱜ ᱯᱮᱱᱰᱟᱢᱤᱠ ᱨᱮ 2020 ᱥᱟᱞ ᱠᱷᱚᱱ ᱱᱤᱛ ᱦᱟᱹᱵᱤᱡ ᱛᱮ, ᱢᱮᱱᱫᱚ 5 ᱥᱮᱨᱢᱟ 6 ᱪᱟᱸᱫᱚ ᱵᱷᱤᱛᱤᱨ ᱨᱮ ᱞᱟᱜᱽᱵᱷᱟᱜᱽ 5,44,825 ᱡᱚᱱ ᱦᱚᱲ ᱠᱚ ᱵᱚᱸᱜᱟ ᱛᱟᱞᱟ ᱟᱠᱟᱱᱟ᱾ ᱢᱮᱱᱠᱷᱟᱱ ᱱᱚᱣᱟ ᱟᱡᱟᱨ ᱫᱚ ᱚᱱᱟ ᱠᱷᱚᱱ ᱦᱚᱸ ᱠᱷᱟᱛᱟᱨᱱᱟᱠ ᱜᱮᱭᱟ᱾ ᱠᱳᱵᱷᱤᱰ-19 ᱨᱮᱱᱟᱜ ᱯᱮᱱᱰᱟᱢᱤᱠ ᱨᱮᱱᱟᱜ ᱞᱟᱹᱲᱦᱟᱹᱭ ᱨᱮᱛᱚᱢ ᱯᱟᱨᱚᱢ ᱠᱮᱫᱟ, ᱢᱮᱱᱠᱷᱟᱱ ᱪᱮᱫ ᱱᱚᱣᱟ ᱞᱟᱹᱲᱦᱟᱹᱭ ᱨᱮ ᱯᱟᱨᱚᱢ ᱠᱟᱛᱮᱢ ᱧᱟᱢ ᱫᱟᱲᱮᱭᱟᱜᱼᱟ? ᱟᱨ ᱡᱩᱫᱤ ᱵᱟᱲᱟᱭ ᱨᱮᱱᱟᱜ ᱥᱟᱱᱟ ᱢᱮᱱᱟᱜ ᱛᱟᱯᱮ ᱠᱷᱟᱱ, ᱱᱚᱣᱟ ᱵᱷᱤᱰᱤᱭᱳ ᱨᱮᱱᱟᱜ ᱢᱩᱪᱟᱹᱫ ᱫᱷᱟᱹᱵᱤᱡ ᱯᱮ ᱛᱟᱦᱮᱱᱟ᱾ ᱢᱤᱫ ᱫᱤᱱ ᱵᱷᱤᱛᱤᱨ ᱛᱮ 5500 ᱦᱚᱲ ᱟᱨ ᱢᱤᱫᱴᱮᱱ ᱥᱮᱨᱢᱟ ᱵᱷᱤᱛᱤᱨ ᱨᱮ, ᱢᱮᱱᱫᱚ 1 ᱤᱭᱟᱨ ᱵᱷᱤᱛᱤᱨ ᱛᱮ 2.1 ᱢᱤᱞᱤᱭᱚᱱ ᱥᱮ 21 ᱞᱟᱠᱷ ᱦᱚᱲ ᱱᱚᱣᱟ ᱟᱡᱟᱨ ᱢᱟᱲ ᱜᱷᱟᱹᱴᱤ ᱛᱮ ᱥᱮᱴᱮᱨ ᱦᱚᱴᱚ ᱟᱠᱟᱱᱟ ᱥᱮ ᱱᱚᱣᱟ ᱟᱡᱟᱨ ᱠᱷᱟᱹᱛᱤᱨ ᱛᱮᱠᱚ ᱵᱚᱸᱜᱟ ᱛᱟᱞᱟ ᱟᱠᱟᱱᱟ᱾ ᱱᱚᱣᱟ ᱟᱡᱟᱨ ᱫᱚ ᱟᱨ ᱪᱮᱫ ᱦᱚᱸ ᱵᱟᱝ ᱠᱟᱱᱟ, ᱮᱭᱟᱨ ᱯᱚᱞᱤᱭᱩᱥᱚᱱ ᱥᱮ ᱵᱟᱭᱩ ᱫᱩᱥᱚᱱ ᱥᱮ ᱦᱚᱭ ᱵᱟᱹᱲᱤᱡ ᱦᱚᱸᱵᱚᱱ ᱢᱮᱱ ᱫᱟᱲᱮᱭᱟᱜᱼᱟ᱾ ᱱᱚᱣᱟ ᱫᱚ ᱦᱩᱭᱩᱜ ᱠᱟᱱᱟ ᱤᱱᱰᱤᱭᱟ ᱨᱮᱱᱟᱜ ᱨᱤᱯᱳᱨᱴ ᱠᱟᱱᱟ᱾ ᱢᱮᱱᱠᱷᱟᱱ ᱚᱱᱟ ᱡᱩᱫᱤ ᱜᱞᱳᱵᱟᱞᱤ, ᱢᱮᱱᱫᱚ ᱫᱷᱟᱹᱨᱛᱤ ᱡᱟᱠᱟᱛ ᱨᱮ ᱮᱭᱟᱨ ᱯᱚᱞᱤᱭᱩᱥᱚᱱ ᱠᱷᱟᱹᱛᱤᱨ ᱛᱤᱱᱟᱹᱜ ᱦᱚᱲ ᱠᱚ ᱜᱩᱡᱩᱜ ᱠᱟᱱᱟ, ᱚᱱᱟ ᱡᱩᱫᱤ ᱵᱚᱱ ᱧᱮᱞᱟ, ᱚᱱᱟ ᱫᱚ 81 ᱞᱟᱠᱷ ᱥᱮ 8.1 ᱢᱤᱞᱤᱭᱚᱱ ᱦᱚᱲ ᱱᱚᱣᱟ ᱮᱭᱟᱨ ᱯᱚᱞᱤᱭᱩᱥᱚᱱ ᱠᱷᱟᱹᱛᱤᱨ ᱛᱮ ᱢᱟᱲ ᱜᱷᱟᱹᱴᱤ ᱨᱮ ᱥᱮᱴᱮᱨ ᱦᱚᱴᱚ ᱟᱠᱟᱱᱟ᱾ ᱟᱨ ᱱᱚᱣᱟ ᱮᱭᱟᱨ ᱯᱚᱞᱤᱭᱩᱥᱚᱱ ᱨᱮᱱᱟᱜ ᱠᱟᱨᱚᱱ ᱞᱮᱠᱟᱛᱮ ᱥᱮ ᱚᱡᱮ ᱞᱮᱠᱟᱛᱮ ᱡᱟᱦᱟᱸ ᱧᱮᱞ ᱟᱠᱟᱱᱟ, ᱰᱮᱞᱤ ᱤᱱᱰᱟᱥᱴᱨᱤᱭᱟᱞ ᱮᱠᱴᱤᱵᱷᱤᱴᱤ, ᱚᱱᱟ ᱥᱟᱶᱛᱮ ᱯᱟᱣᱟᱨ ᱛᱷᱟᱨᱢᱟᱞ, ᱢᱮᱱᱫᱚ ᱛᱟᱯ ᱵᱤᱫᱽᱭᱩᱛ ᱵᱮᱱᱟᱣ ᱠᱷᱟᱹᱛᱤᱨ, ᱡᱟᱞᱟᱱᱤ, ᱡᱤᱵᱟᱥᱥᱚ ᱡᱟᱞᱟᱱᱤ ᱠᱚᱨᱮᱱᱟᱜ ᱫᱟᱦᱚᱱ ᱠᱷᱟᱹᱛᱤᱨ ᱛᱮ, ᱚᱱᱟ ᱪᱷᱟᱰᱟ ᱠᱟᱛᱮ ᱨᱩᱨᱟᱞ ᱮᱨᱤᱭᱟ ᱟᱨ ᱵᱟᱝ ᱩᱨᱵᱟᱱ ᱮᱨᱤᱭᱟ ᱠᱚᱨᱮᱱᱟᱜ ᱫᱤᱱᱟᱹᱢ ᱫᱤᱱ ᱯᱮᱴᱨᱳᱞ ᱪᱟᱞᱤᱛᱚ, ᱰᱤᱡᱮᱞ ᱪᱟᱞᱤᱛᱚ ᱡᱟᱱᱵᱟᱦᱚᱱ ᱥᱮ ᱜᱟᱹᱰᱤ ᱠᱚ ᱪᱟᱞᱟᱣ ᱠᱷᱟᱹᱛᱤᱨ ᱛᱮ ᱱᱚᱣᱟ ᱮᱭᱟᱨ ᱯᱚᱞᱤᱭᱩᱥᱚᱱ ᱨᱮᱱᱟᱜ ᱢᱮᱱ ᱨᱤᱡᱚᱱ ᱫᱚ ᱥᱟᱢᱟᱝ ᱟᱠᱟᱱᱟ᱾ ᱢᱮᱱᱠᱷᱟᱱ ᱱᱚᱣᱟ ᱪᱷᱟᱰᱟ ᱠᱟᱛᱮ ᱟᱹᱰᱤ ᱟᱭᱢᱟ ᱚᱡᱮ ᱠᱚ, ᱠᱟᱨᱚᱱ ᱠᱚ ᱢᱮᱱᱟᱜ ᱟᱠᱟᱫᱟ ᱮᱭᱟᱨ ᱯᱚᱞᱤᱭᱩᱥᱚᱱ ᱤᱫᱤ ᱠᱟᱛᱮ᱾ ᱟᱨ ᱱᱚᱣᱟ ᱮᱭᱟᱨ ᱯᱚᱞᱤᱭᱩᱥᱚᱱ ᱥᱮ ᱵᱟᱭᱩ ᱫᱩᱥᱚᱱ ᱤᱫᱤ ᱠᱟᱛᱮ ᱱᱤᱛᱚᱜ ᱡᱩᱫᱤ ᱵᱟᱵᱚᱱ ᱥᱚᱡᱟᱜᱚᱜᱼᱟ ᱥᱮ ᱵᱟᱵᱚᱱ ᱮᱠᱴᱤᱵᱷᱚᱜᱼᱟ, ᱟᱹᱰᱤ ᱢᱟᱨᱟᱝ ᱨᱤᱡᱚᱱ ᱦᱩᱭᱩᱜᱼᱟ ᱦᱤᱡᱩᱜ ᱠᱟᱱ ᱫᱤᱱ ᱨᱮ᱾ ᱟᱨ ᱱᱚᱣᱟ ᱵᱷᱤᱰᱤᱭᱳ ᱟᱹᱰᱤ ᱟᱭᱢᱟ ᱦᱚᱲ ᱴᱷᱮᱱ, ᱫᱤᱥᱚᱢ ᱦᱚᱲ ᱴᱷᱮᱱ ᱥᱟᱢᱟᱝ ᱥᱮᱭᱟᱨ ᱞᱟᱹᱜᱤᱫ ᱥᱮ ᱵᱟᱲᱟᱭ ᱦᱚᱪᱚ ᱠᱚ ᱞᱟᱹᱜᱤᱫ ᱞᱟᱭᱤᱠ, ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱟᱨ ᱱᱚᱣᱟ ᱪᱮᱱᱮᱞ ᱥᱟᱵᱥᱠᱨᱟᱭᱤᱵ ᱠᱟᱛᱮ ᱱᱚᱣᱟ ᱪᱮᱱᱮᱞ ᱨᱮ ᱜᱚᱲᱚ ᱯᱮ ᱮᱢᱟ᱾